ᱪᱮᱫ ᱴᱷᱤᱠ ᱜᱮᱭᱟ? ᱯᱚᱭᱥᱟ ᱠᱷᱟᱹᱛᱤᱨ ᱵᱟᱦᱨᱮ ᱫᱤᱥᱚᱢ ᱟᱢ ᱠᱟᱹᱢᱤᱢ ᱪᱟᱞᱟᱜ ᱞᱟᱹᱜᱤᱫ, ᱟᱨ ᱟᱢᱮᱢ ᱪᱟᱞᱟᱣ ᱞᱮᱱᱠᱷᱟᱱ ᱤᱧᱤᱧ ᱮᱠᱞᱟ ᱩᱛᱟᱹᱨᱚᱜᱼᱟ᱾ ᱮ ᱫᱤ, ᱵᱟᱠᱷᱟᱱ ᱤᱧ ᱫᱚ ᱠᱩᱫ ᱡᱚᱢᱤᱧ ᱪᱟᱞᱟᱜ ᱠᱟᱱᱟ, ᱟᱹᱵᱤᱱ ᱵᱟᱠᱷᱟᱱ ᱨᱚᱯᱚᱲ ᱦᱟᱛᱟᱲᱚᱜ ᱵᱤᱱ, ᱦᱮᱸ? ᱡᱟᱹᱥᱛᱤ ᱥᱟᱺᱜᱤᱧ ᱟᱞᱚᱢ ᱪᱟᱞᱟᱜ, ᱦᱳᱭ ᱥᱮ? ᱟᱨᱮ ᱦᱚᱸ, ᱱᱚᱜᱼᱚ ᱱᱚᱰᱮ ᱯᱟᱨᱟ ᱥᱩᱨ ᱜᱮᱭᱟ᱾ ᱤᱧ ᱨᱩᱣᱟᱹᱲ ᱦᱤᱡᱩᱜ ᱟᱹᱧ ᱦᱟᱸᱜ᱾ ᱟᱪᱪᱷᱟ, ᱴᱷᱤᱠ ᱜᱮᱭᱟ᱾ ᱦᱳᱭ, ᱪᱟᱞᱟᱜ ᱠᱟᱹᱱᱟᱹᱧ᱾ ᱵᱟᱦᱨᱮ ᱠᱟᱹᱢᱤ ᱵᱟᱹᱧ ᱥᱮᱱ ᱞᱮᱱᱠᱷᱟᱱ ᱩᱢᱩᱞ ᱫᱚ ᱴᱟᱠᱟ ᱪᱤᱠᱟᱹᱛᱤᱧ ᱮᱢᱟᱭᱟ? ᱟᱨ ᱚᱱᱟ ᱪᱷᱟᱰᱟ ᱟᱢᱟᱜ ᱢᱮᱫ ᱦᱚᱸ ᱛᱚ ᱚᱯᱟᱨᱮᱥᱚᱱ ᱦᱩᱭᱩᱜᱼᱟ ᱥᱮ, ᱚᱱᱟ ᱠᱷᱟᱹᱛᱤᱨᱤᱧ ᱪᱟᱞᱟᱜ ᱠᱟᱱᱟ᱾ ᱤᱧ ᱢᱟ ᱢᱤᱫᱴᱟᱝ ᱚᱵᱷᱟᱜᱤᱭᱟᱹ᱾ ᱤᱧ ᱡᱚᱠᱷᱚᱱ 5 ᱥᱮᱨᱢᱟᱧ ᱦᱩᱭ ᱞᱮᱱ ᱛᱟᱦᱮᱸᱱ, ᱵᱚᱦᱚᱜ ᱨᱮ ᱫᱷᱤᱨᱤ ᱧᱩᱨᱟᱹᱫᱤᱧ ᱛᱮ ᱢᱮᱫ ᱛᱤᱧ ᱠᱟᱹᱬᱤᱭᱮᱱᱟ᱾ ᱟᱨ ᱤᱱᱟᱹ ᱛᱟᱭᱱᱚᱢ ᱤᱧᱟᱹᱜ ᱡᱤᱵᱚᱱ ᱧᱩᱛ ᱩᱛᱟᱹᱨᱮᱱ ᱛᱤᱧᱟ᱾ ᱤᱱᱟᱹ ᱦᱤᱞᱳᱜ ᱠᱷᱚᱱ ᱧᱩᱛ ᱦᱚᱨ ᱨᱮ ᱛᱟᱲᱟᱢ ᱛᱩᱞᱩᱡ ᱟᱢᱤᱧ ᱧᱟᱢ ᱠᱮᱫ ᱢᱮᱭᱟ ᱟᱨ ᱢᱤᱫᱴᱟᱝ ᱵᱟᱧᱪᱟᱣ ᱨᱮᱱᱟᱜ ᱦᱚᱨᱤᱧ ᱧᱟᱢ ᱠᱮᱫᱼᱟ᱾ ᱟᱨ ᱱᱤᱛᱚᱜ ᱟᱢ ᱦᱚᱸᱢ ᱵᱟᱹᱜᱤ ᱦᱚᱴᱚᱣᱟᱹᱧ ᱞᱟᱹᱜᱤᱫ᱾ ᱤᱧᱤᱧ ᱠᱟᱹᱬᱤ ᱜᱮᱭᱟ ᱢᱮᱱᱛᱮ ᱮᱲᱮᱧ ᱠᱟᱱᱟᱢ? ᱱᱚᱣᱟ ᱠᱚᱫᱚ ᱪᱮᱫ ᱮᱢ ᱢᱮᱱᱮᱫᱼᱟ ᱜᱩᱞᱟᱪᱤ? ᱛᱮᱦᱮᱧ ᱱᱚᱣᱟ ᱥᱟᱨᱡᱚᱢ ᱵᱩᱴᱟᱹ ᱨᱮ ᱢᱟᱨᱟᱝ ᱵᱩᱨᱩ ᱡᱟᱦᱮᱨ ᱟᱭᱳ ᱥᱟᱹᱠᱷᱤ ᱠᱟᱛᱮ ᱠᱟᱛᱷᱟᱧ ᱮᱢᱟᱢ ᱠᱟᱱᱟ᱾ ᱤᱧ ᱟᱹᱰᱤ ᱞᱚᱜᱚᱱ ᱯᱩᱭᱥᱟᱹ ᱟᱹᱜᱩ ᱠᱟᱛᱮᱧ ᱨᱩᱣᱟᱹᱲᱟ, ᱟᱨ ᱯᱩᱭᱥᱟᱹᱧ ᱟᱹᱜᱩ ᱞᱮᱠᱷᱟᱱ ᱟᱢᱟᱜ ᱢᱮᱫ ᱚᱯᱟᱨᱮᱥᱚᱱ ᱦᱩᱭᱩᱜᱼᱟ᱾ ᱤᱱᱟᱹ ᱛᱟᱭᱚᱢ ᱞᱟᱝ ᱵᱟᱯᱞᱟᱜᱼᱟ᱾ ᱦᱳᱭ ᱥᱮ ᱜᱩᱞᱟᱪᱤ? ᱪᱮᱫ ᱤᱧᱟᱹᱜ ᱢᱮᱫ ᱚᱯᱟᱨᱮᱥᱚᱱ ᱵᱟᱝ ᱦᱩᱭ ᱞᱮᱱᱠᱷᱟᱱ ᱟᱢ ᱤᱧ ᱵᱟᱢ ᱵᱟᱯᱞᱟᱧᱟ? ᱟᱨᱮ ᱯᱟᱜᱽᱞᱤ, ᱤᱧᱤᱧ ᱢᱮᱛᱟᱫ ᱢᱮᱭᱟ ᱥᱮ, ᱵᱚᱸᱜᱟ ᱵᱩᱨᱩ ᱥᱟᱹᱠᱷᱤ ᱠᱟᱛᱮ ᱠᱟᱛᱷᱟᱧ ᱮᱢᱟᱫ ᱢᱮᱭᱟ ᱥᱮ, ᱤᱧ ᱵᱟᱹᱧ ᱮᱲᱮ ᱢᱮᱭᱟ᱾ ᱴᱷᱤᱠ ᱜᱮᱭᱟ ᱛᱚᱵᱮ᱾